ᱮ ᱡᱟ ᱮ, ᱵᱟᱢ ᱵᱚᱞᱚ ᱛᱚᱨᱟᱜ ᱠᱟᱱᱟ? ᱵᱟᱝ, ᱵᱟᱝ, ᱵᱟᱹᱧ ᱵᱚᱞᱚᱜ ᱠᱟᱱᱟ᱾ ᱚᱠᱚᱭ ᱠᱟᱱᱟᱭ ᱭᱟ? ᱡᱟᱦᱟᱸᱭ ᱜᱮ ᱦᱚᱦᱚ ᱟᱠᱚ ᱱᱩᱭ ᱢᱟ᱾ ᱦᱤᱡᱩᱜ ᱢᱮ ᱟᱫᱚ, ᱵᱚᱞᱚᱜ ᱠᱷᱟᱱ ᱢᱟ ᱪᱤᱠᱟᱹᱜᱼᱟ? ᱵᱟᱝ ᱵᱚᱞᱚᱜ ᱮ ᱢᱮᱱᱫᱟ, ᱪᱮᱫ ᱟᱫᱚ ᱡᱚᱵᱚᱨ ᱡᱚᱥᱛᱤᱢ ᱦᱚᱦᱚᱣᱟᱭ ᱠᱟᱱᱟ? ᱦᱮᱸ ᱢᱟ ᱢᱮᱱᱮᱫ ᱠᱷᱟᱱ ᱵᱚᱞᱚ ᱛᱚᱨᱟᱜ ᱠᱟᱱᱟ᱾ ᱢᱟᱭᱟ ᱵᱚᱞᱚᱜ ᱠᱟᱱ ᱱᱩᱭ ᱦᱮᱨᱮᱞ ᱢᱟᱭᱟ᱾ ᱫᱤᱞᱮ, ᱫᱤᱞᱮ, ᱫᱤᱞᱮ᱾ ᱮᱭ, ᱟᱢ ᱫᱚ ᱚᱲᱟᱜ ᱪᱟᱞᱟᱜ ᱢᱮ ᱫᱚ, ᱚᱲᱟᱜ ᱵᱚᱞᱚᱜ ᱢᱮ᱾ ᱟᱨ ᱟᱢ ᱱᱚᱰᱮ ᱦᱤᱡᱩᱜ ᱢᱮ, ᱱᱚᱰᱮ ᱦᱤᱡᱩᱜ ᱢᱮ᱾ ᱪᱮᱫ ᱮᱢ ᱞᱟᱹᱭ ᱫᱟᱭᱟ? ᱦᱮᱸ ᱢᱟ, ᱜᱟᱞᱢᱟᱨᱟᱣ ᱠᱟᱛᱮ ᱦᱟᱸᱜ ᱚᱲᱟᱜ ᱟᱹᱜᱩᱭᱮᱢ᱾ ᱪᱮᱫ ᱮᱢ ᱠᱟᱹᱢᱤᱭᱮᱭᱟ? ᱟᱢ ᱫᱚ ᱪᱮᱫ ᱮᱢ ᱠᱟᱹᱢᱤᱭᱮᱭᱟ? ᱚᱠᱟ ᱨᱮᱱ ᱠᱟᱱᱟᱢ ᱭᱟ? ᱚᱠᱚᱭ ᱠᱚᱲᱟ ᱠᱟᱱᱟᱢ? ᱡᱟᱦᱟᱸ ᱠᱷᱚᱱ ᱟᱢ ᱵᱟᱹᱦᱩᱢ ᱟᱹᱜᱩ ᱟᱠᱟᱫᱮᱭᱟ, ᱚᱸᱰᱮ ᱨᱮᱱ ᱠᱟᱹᱱᱟᱹᱧ᱾ ᱥᱟᱞᱟ ᱪᱟᱠᱠᱟᱨ ᱛᱚ ᱱᱤᱛᱚᱜ ᱵᱟᱝ ᱪᱟᱞᱟᱜ ᱠᱟᱱ ᱛᱟᱦᱮᱱ ᱛᱟᱭᱟ᱾ ᱮ, ᱥᱟᱹᱨᱤ ᱥᱟᱹᱨᱤ ᱞᱟᱹᱭ ᱢᱮ, ᱡᱟᱦᱟᱱᱟᱜ ᱛᱚ ᱵᱟᱝ ᱪᱟᱞᱟᱜ ᱠᱟᱱ ᱛᱟᱦᱮᱱ ᱛᱟᱢᱟ? ᱪᱮᱫ ᱪᱟᱞᱟᱜ ᱛᱤᱧᱟᱹ ᱭᱟ? ᱪᱮᱫ ᱞᱮᱠᱟ ᱟᱫᱚᱧ ᱠᱩᱞᱤᱭᱮᱭᱟ ᱭᱟ? ᱭᱟ, ᱥᱟᱹᱨᱤ ᱥᱟᱹᱨᱤ ᱞᱟᱹᱭ ᱢᱮᱥᱮ᱾ ᱟᱫᱚᱧ ᱠᱩᱞᱤᱭᱮ ᱢᱮ ᱜᱮᱭᱟ ᱛᱚ ᱭᱟ, ᱪᱮᱫ ᱪᱟᱞᱟᱜ ᱛᱤᱧᱟᱹ? ᱫᱮᱞᱟ ᱦᱤᱡᱩᱜ ᱢᱮ, ᱫᱮᱞᱟ᱾ ᱢᱟ ᱯᱩᱨᱟᱹ ᱩᱫᱽᱜᱟᱹᱨ ᱠᱟᱱᱟ, ᱱᱚᱛᱮ ᱥᱤᱛᱩᱝ ᱥᱮᱫ ᱜᱮ ᱫᱩᱲᱩᱵ ᱢᱮ᱾ ᱥᱤᱛᱩᱝ ᱨᱮᱜᱮ ᱫᱩᱲᱩᱵ ᱮ ᱞᱟᱹᱭᱟᱹᱧ ᱠᱟᱱᱟ᱾ ᱫᱟᱠᱟᱢ ᱡᱚᱢᱟ ᱥᱮ ᱯᱟᱹᱣᱨᱟᱹᱢ ᱧᱩᱭᱟ? ᱮᱠᱫᱚᱢ ᱪᱮᱫ ᱞᱮᱠᱟᱭ ᱠᱩᱞᱤᱭᱮᱫᱮᱭᱟ ᱢᱤᱢᱤᱫᱴᱮᱡ ᱛᱮ, ᱦᱟᱺᱰᱤᱢ ᱧᱩᱭᱟ ᱥᱮ ᱫᱟᱠᱟᱢ ᱡᱚᱢᱟ? ᱦᱮᱸ ᱢᱟ, ᱟᱢᱮᱢ ᱢᱮᱱᱮᱫ ᱠᱷᱟᱱ ᱟᱹᱜᱩᱭ ᱢᱮ᱾ ᱟᱪᱪᱷᱟ, ᱟᱨ ᱠᱷᱟᱱ ᱧᱩᱭ ᱜᱮᱭᱟ? ᱧᱩᱭ ᱫᱚᱧ ᱧᱩᱭ ᱜᱮᱭᱟ, ᱠᱷᱟᱹᱞᱤ ᱟᱢ ᱴᱷᱮᱡ ᱜᱤᱧ ᱧᱩᱭᱫᱟ ᱵᱚᱞᱮ, ᱟᱞᱚᱢ ᱞᱟᱹᱭ ᱵᱟᱲᱟ ᱠᱤᱧ ᱚᱲᱟᱜ ᱥᱮᱫ, ᱦᱳᱭ᱾ ᱱᱮ ᱠᱟᱪᱟ, ᱯᱟᱹᱣᱨᱟᱹ ᱟᱹᱜᱩᱣᱟᱭ ᱢᱮ, ᱟᱞᱮ ᱴᱷᱮᱡ ᱨᱮᱱ ᱠᱟᱱᱟᱭ᱾ ᱪᱮᱫ ᱠᱚᱠᱚᱨ ᱞᱮᱠᱟ ᱫᱚᱢ ᱠᱚᱭᱚᱜ ᱠᱟᱫᱟ? ᱪᱟᱞᱟᱜ ᱢᱮᱥᱮ᱾ ᱪᱮᱫ ᱭᱟ, ᱦᱟᱺᱰᱤᱢ ᱧᱩᱭᱟ? ᱦᱟᱯᱮ ᱦᱟᱸᱜ, ᱟᱢ ᱜᱚᱜᱚ ᱴᱷᱮᱱ ᱞᱟᱝ ᱞᱟᱹᱭ ᱠᱟᱢ ᱠᱟᱱᱟ᱾